ᱮᱱᱠᱷᱟᱱ ᱱᱚᱜᱼᱚ ᱱᱚᱣᱟ, ᱢᱟᱱᱮ, ᱟᱹᱞᱤᱧ ᱢᱮᱱ ᱥᱟᱱᱟᱭᱮᱫ ᱞᱤᱧᱟ ᱡᱮ ᱟᱞᱮ ᱟᱢ ᱤᱱᱥᱟᱱ ᱡᱮ ᱡᱟᱦᱟᱱᱟᱜ ᱱᱚᱝᱠᱟ ᱵᱚᱦᱚᱛ ᱢᱮᱡᱚᱨ ᱯᱨᱚᱵᱞᱮᱢ ᱦᱩᱭᱩᱜᱼᱟ, ᱮᱱᱠᱷᱟᱱ ᱪᱮᱫ ᱞᱮᱠᱟ ᱟᱹᱵᱤᱱ ᱫᱷᱟᱹᱵᱤᱡ ᱠᱚᱢᱤᱭᱩᱱᱤᱠᱮᱥᱚᱱ ᱦᱩᱭᱩᱜᱼᱟ, ᱢᱟᱱᱮ, ᱠᱟᱛᱷᱟ ᱪᱤᱠᱟᱨᱮ ᱟᱹᱵᱤᱱ ᱫᱷᱟᱹᱵᱤᱡ ᱞᱮ ᱤᱫᱤ ᱫᱟᱲᱮᱭᱟᱜᱼᱟ? ᱪᱤᱠᱟᱹᱛᱮ ᱟᱹᱵᱤᱱ ᱢᱟ ᱪᱮᱛᱟᱱ ᱠᱷᱚᱱ ᱞᱟᱛᱟᱨ ᱚᱸᱰᱮ ᱪᱮᱱᱮᱞ ᱵᱟᱭ ᱪᱮᱱᱮᱞ ᱥᱮᱱ ᱦᱩᱭᱩᱜᱼᱟ, ᱦᱮᱸ ᱪᱮ? ᱮᱱᱠᱷᱟᱱ ᱟᱢ ᱤᱱᱥᱟᱱ ᱪᱤᱠᱟ ᱟᱹᱵᱤᱱ ᱫᱷᱟᱹᱵᱤᱡ ᱠᱚ, ᱟᱹᱰᱤ ᱢᱚᱡᱽ, ᱵᱟᱝ? ᱦᱮᱸ᱾ ᱟᱵᱚ ᱟᱹᱫᱤᱵᱟᱹᱥᱤ ᱥᱚᱢᱟᱡᱽ ᱴᱷᱮᱱ ᱠᱷᱚᱱ ᱱᱚᱣᱟ ᱢᱚᱱᱮ ᱨᱮᱭᱟᱜ ᱤᱭᱟᱹ ᱫᱚ ᱵᱟᱹᱱᱩᱜᱼᱟ᱾ ᱟᱭᱢᱟ ᱢᱟᱨᱮ ᱥᱚᱢᱚᱭ ᱠᱷᱚᱱ, ᱥᱮᱫᱟᱭ ᱠᱷᱚᱱ ᱟᱵᱚ ᱪᱮᱛᱟᱱ ᱨᱮ ᱱᱚᱝᱠᱟ ᱦᱚᱲ ᱟᱵᱚ ᱮᱴᱟᱜ ᱞᱮᱠᱟ ᱠᱚ ᱧᱮᱞᱮᱫ ᱵᱚᱱᱟ᱾ ᱢᱟᱨᱟᱝ ᱢᱤᱫᱴᱮᱡ ᱮᱢ ᱠᱟᱜᱼᱟ᱾ ᱥᱟᱢᱟᱡᱤᱠ ᱵᱮᱵᱚᱥᱛᱷᱟ ᱨᱮ ᱢᱳᱵᱟᱭᱤᱞ ᱮᱢᱟᱱ ᱢᱮ᱾ ᱵᱟᱝ, ᱤᱧ ᱫᱚ ᱵᱟᱝ᱾ ᱠᱨᱤᱥᱱᱟ ᱜᱮ, ᱤᱧ ᱫᱚ ᱵᱟᱝ᱾ ᱠᱨᱤᱥᱱᱟ ᱚᱠᱟᱭᱮᱱᱟ? ᱢᱮᱱᱟᱵᱚᱱ ᱱᱚᱰᱮ ᱢᱳᱵᱟᱭᱤᱞ ᱧᱮᱧᱮᱞ ᱠᱟᱱᱟ᱾ ᱦᱳᱭ ᱛᱚ, ᱢᱳᱵᱟᱭᱤᱞ ᱫᱚ ᱩᱱᱤ ᱫᱚ ᱠᱩᱭ ᱢᱮ᱾ ᱥᱟᱢᱩᱫᱨᱚ ᱛᱟᱞᱟ᱾ ᱚᱸᱰᱮ ᱦᱚᱸ ᱥᱟᱱᱟᱢ ᱢᱟᱱᱣᱟ ᱥᱚᱢᱟᱡᱽ ᱚᱱᱟᱛᱮ ᱠᱟᱹᱱᱩᱱ ᱥᱚᱝᱵᱤᱫᱷᱟᱱ ᱨᱮ ᱡᱟᱹᱨᱩᱲ ᱚᱞ ᱢᱮᱱᱟᱜᱼᱟ ᱟᱵᱚ ᱠᱚ ᱥᱩᱨᱚᱠᱪᱷᱤᱛ ᱫᱚᱦᱚ ᱞᱟᱹᱜᱤᱫ᱾ ᱞᱮᱠᱤᱱ ᱚᱱᱟ ᱱᱤᱛ ᱫᱷᱟᱹᱵᱤᱡ ᱦᱚᱸ ᱚᱱᱟ ᱠᱟᱣᱟᱪ ᱫᱚ ᱟᱵᱚ ᱵᱟᱵᱚᱱ ᱧᱟᱢ ᱟᱠᱟᱫᱟ᱾ ᱛᱷᱚᱲᱟ ᱜᱟᱱ ᱟᱵᱚᱨᱮᱱ ᱟᱹᱭᱩᱨᱟᱹᱱᱤᱡ ᱠᱚ ᱛᱟᱦᱮᱸ ᱞᱮᱱᱟ, ᱡᱟᱦᱟᱸᱭ ᱱᱚᱝᱠᱟᱱ ᱯᱚᱱᱰᱤᱛ ᱨᱚᱜᱷᱩᱱᱟᱛᱷ ᱢᱩᱨᱢᱩ ᱛᱟᱠᱚ ᱛᱟᱦᱮᱸ, ᱥᱤᱫᱩ ᱠᱟᱹᱱᱦᱩ ᱛᱟᱠᱚ, ᱛᱤᱞᱠᱟᱹ ᱢᱟᱹᱡᱷᱤ ᱛᱟᱠᱚ᱾ ᱟᱨ ᱩᱱᱠᱩᱣᱟᱜ ᱪᱚᱞᱛᱮ ᱛᱮ ᱛᱷᱚᱲᱟ ᱵᱚᱦᱩᱛ ᱱᱚᱣᱟ ᱫᱤᱥᱚᱢ ᱨᱮ ᱟᱹᱫᱤᱵᱟᱹᱥᱤ ᱠᱚ ᱞᱟᱹᱜᱤᱫ SC, ST, SPT ᱞᱮᱠᱟ ᱠᱟᱹᱱᱩᱱ ᱵᱮᱱᱟᱣ᱾ ᱥᱟᱫᱷᱟᱨᱚᱱ ᱠᱟᱛᱮ ᱫᱚ ᱵᱟᱝ ᱵᱮᱱᱟᱣ, ᱚᱱᱟ ᱞᱟᱹᱜᱤᱫ ᱢᱟᱭᱟᱝ ᱟᱞᱟᱭ ᱦᱩᱭᱩᱜᱼᱟ᱾ ᱟᱨ ᱟᱵᱚ ᱚᱠᱚᱭ ᱛᱤᱱᱟᱹᱜ ᱟᱹᱫᱤᱵᱟᱹᱥᱤ ᱦᱚᱲ ᱢᱮᱱᱟᱜ ᱠᱚᱣᱟ ᱱᱚᱣᱟ ᱫᱤᱥᱚᱢ ᱨᱮ, ᱩᱠᱤᱞ ᱢᱮᱱᱟᱜ ᱠᱚᱣᱟ, ᱡᱟᱡᱽ ᱢᱮᱱᱟᱜ ᱠᱚᱣᱟ, ᱢᱟ ᱡᱚᱛᱚ ᱯᱳᱥᱴ ᱨᱮ ᱢᱮᱱᱟᱜ ᱠᱚᱜᱮᱭᱟ᱾ ᱦᱮᱸ, ᱦᱮᱸ᱾ ᱟᱢ ᱢᱚᱬᱮᱴᱟᱜ ᱠᱟᱹᱴᱩᱵ ᱨᱮ ᱢᱤᱫᱴᱟᱝ ᱟᱢ ᱢᱮᱱᱟᱜ ᱢᱮᱭᱟ, ᱯᱩᱱᱭᱟ ᱮᱴᱟᱜ ᱦᱚᱲ᱾ ᱮᱴᱟᱜ ᱦᱚᱲ ᱢᱮᱱᱟᱜ᱾ ᱪᱮᱛᱟᱱ ᱨᱮᱦᱚᱸ ᱞᱟᱹᱲᱦᱟᱹᱭ ᱢᱮᱱᱟᱜᱼᱟ, ᱞᱟᱛᱟᱨ ᱨᱮᱦᱚᱸ ᱞᱟᱹᱲᱦᱟᱹᱭ ᱢᱮᱱᱟᱜᱼᱟ, ᱛᱟᱞᱟ ᱨᱮᱦᱚᱸ ᱞᱟᱹᱲᱦᱟᱹᱭ ᱢᱮᱱᱟᱜᱼᱟ᱾ ᱱᱤᱛ ᱚᱱᱟ ᱛᱮᱜᱮ ᱟᱵᱚᱨᱮᱱ ᱜᱤᱫᱟᱹᱨ IAS, IPS ᱠᱚ ᱵᱮᱱᱟᱜ᱾ ᱵᱟᱝᱜᱮ, ᱚᱱᱟ ᱞᱟᱹᱜᱤᱫ ᱢᱟ ᱟᱵᱚ ᱦᱚᱸᱵᱚᱱ ᱪᱮᱥᱴᱟ ᱟᱠᱟᱫᱼᱟ᱾ ᱟᱨ ᱱᱤᱛᱚᱝ ᱡᱟᱦᱟᱸ ᱞᱮᱠᱟ ᱡᱮᱛᱮ ᱜᱮᱠᱚ ᱡᱟᱜᱽᱨᱩᱠᱚᱜ ᱠᱟᱱᱟ, ᱦᱮᱸ ᱪᱮ? ᱚᱱᱟ ᱞᱟᱹᱜᱤᱫ ᱜᱮ ᱱᱚᱜᱼᱚ ᱱᱚᱣᱟ ᱠᱚᱨᱮ ᱵᱚᱱ ᱡᱟᱨᱣᱟᱜ ᱠᱟᱱᱟ᱾ ᱦᱳᱭ᱾ ᱤᱭᱟᱹ ᱫᱚ ᱵᱟᱝ, ᱢᱤᱫᱴᱟᱝ ᱟᱵᱚ ᱠᱤᱨᱤᱭᱟ ᱡᱚᱢ ᱞᱟᱹᱜᱤᱫ ᱥᱮᱴᱮᱨᱚᱜ ᱠᱟᱱᱟ ᱵᱚᱱ᱾ ᱦᱳᱭ, ᱦᱳᱭ᱾ ᱟᱵᱚ ᱦᱚᱸ ᱱᱚᱣᱟ ᱵᱚᱱ ᱱᱚᱝᱠᱟ ᱜᱮᱵᱚᱱ ᱦᱳᱭ, ᱱᱚᱝᱠᱟ ᱵᱚᱱ ᱠᱟᱹᱢᱤ ᱢᱟ, ᱡᱩᱢᱤᱫᱚᱜ ᱢᱟᱵᱚᱱ, ᱟᱨ ᱡᱟᱦᱟᱸ ᱜᱮ ᱢᱚᱛᱞᱚᱵ ᱦᱚᱲ ᱟᱞᱚ ᱠᱚ ᱦᱟᱱᱛᱮ ᱱᱟᱛᱮ ᱵᱚᱱ, ᱦᱚᱲ ᱦᱟᱺᱰᱤ ᱯᱟᱹᱣᱨᱟᱹ ᱤᱭᱟᱹᱛᱮ ᱛᱷᱚᱲᱟ ᱜᱟᱱ ᱧᱮᱞᱮᱫ ᱜᱮᱭᱟ ᱵᱚᱱ, ᱟᱹᱰᱤ ᱛᱷᱚᱲᱟ ᱵᱟᱹᱞᱤᱧ, ᱱᱚᱣᱟ ᱨᱮ ᱤᱧ ᱵᱟᱵᱟ ᱦᱚᱸ ᱱᱚᱣᱟ ᱨᱮᱭᱟᱜ ᱵᱤᱨᱳᱫᱷ ᱞᱮᱫᱟᱭ, ᱞᱮᱠᱤᱱ ᱛᱟᱨ ᱧᱮᱞ ᱫᱟ ᱱᱚᱣᱟ, ᱟᱨ ᱱᱚᱣᱟ ᱟᱹᱫᱤᱵᱟᱹᱥᱤ ᱠᱚ ᱞᱟᱦᱟᱜ ᱞᱟᱹᱜᱤᱫ ᱛᱤᱱᱟᱹᱜ ᱠᱟᱹᱢᱤ ᱠᱟᱜᱼᱟ ᱡᱷᱟᱲᱠᱷᱚᱸᱰ ᱟᱵᱚ ᱱᱚᱰᱮ ᱡᱟᱹᱨᱩᱲ ᱱᱚᱣᱟ ᱦᱟᱥᱟ ᱨᱮ ᱡᱚᱱᱢᱚ ᱞᱮᱱᱟ ᱯᱚᱱᱰᱤᱛ ᱨᱚᱜᱷᱩᱱᱟᱛᱷ ᱢᱩᱨᱢᱩ᱾ ᱞᱮᱠᱤᱱ ᱟᱞᱮ ᱤᱭᱩᱱᱤᱵᱷᱟᱨᱥᱤᱴᱤ ᱞᱮ ᱵᱮᱱᱟᱣ ᱠᱮᱫᱟ ᱯᱚᱱᱰᱤᱛ ᱨᱚᱜᱷᱩᱱᱟᱛᱷ ᱢᱩᱨᱢᱩᱣᱟᱜ ᱧᱩᱛᱩᱢ ᱛᱮ, ᱡᱟᱢᱥᱮᱫᱽᱯᱩᱨ ᱨᱮᱜᱮ ᱞᱮ ᱮᱦᱚᱵ ᱞᱟᱹᱜᱤᱫ᱾ ᱟᱫᱚ ᱢᱤᱫ ᱫᱷᱟᱣ ᱛᱮᱫᱚ ᱥᱟᱱᱟᱢᱟᱜ ᱵᱟᱵᱚᱱ ᱫᱟᱲᱮᱭᱟᱜᱼᱟ᱾ ᱵᱟᱹᱭ ᱵᱟᱹᱭ ᱛᱮ ᱢᱤᱫ ᱦᱚᱲ ᱛᱟᱦᱮᱱ ᱤᱧᱟᱹᱜ, ᱤᱧ ᱞᱮᱠᱟ ᱱᱚᱰᱮ ᱢᱩᱠᱷᱭᱚᱢᱚᱱᱛᱨᱤ ᱵᱮᱱᱟᱣ ᱮᱱᱟ, ᱟᱨᱦᱚᱸ ᱚᱱᱠᱟ ᱡᱚᱱᱯᱨᱚᱛᱤᱱᱤᱫᱷᱤ ᱠᱚ ᱛᱤᱸᱜᱩᱱ ᱢᱟ, ᱟᱨᱦᱚᱸ IAS, IPS ᱠᱚ ᱵᱮᱱᱟᱜ ᱢᱟ᱾ ᱮᱠᱷᱮᱱ ᱢᱩᱠᱷᱭᱚᱢᱚᱱᱛᱨᱤ ᱵᱮᱱᱟᱣ ᱠᱟᱛᱮ ᱵᱟᱝ, ᱤᱧᱟᱹᱜ ᱟᱰᱮ ᱯᱟᱥᱮ ᱨᱮᱦᱚᱸ ᱚᱱᱠᱟᱱ ᱵᱤᱪᱟᱨ ᱟᱨ ᱥᱚᱪ ᱣᱟᱞᱟ ᱦᱚᱲ ᱛᱟᱦᱮᱱ ᱡᱟᱹᱨᱩᱲᱤ ᱜᱮᱭᱟ ᱠᱤ ᱟᱵᱚᱣᱟᱜ ᱤᱭᱟᱹ ᱠᱚ ᱫᱟᱲᱮᱜ ᱢᱟ, ᱠᱤ ᱟᱵᱚᱣᱟᱜ ᱵᱷᱟᱣᱱᱟ ᱠᱚ ᱫᱟᱲᱮᱜ ᱢᱟ᱾ ᱢᱮᱡᱚᱨᱤᱴᱤ ᱟᱵᱚᱣᱟᱜ ᱵᱷᱟᱣᱱᱟ, ᱟᱵᱚ ᱪᱮᱫ ᱞᱮᱠᱟ ᱛᱟᱦᱮᱱ, ᱟᱵᱚᱣᱟᱜ ᱥᱟᱢᱟᱡᱤᱠ ᱥᱚᱝᱥᱠᱨᱤᱛᱤ ᱵᱟᱧᱪᱟᱣ ᱛᱟᱦᱮᱱ, ᱚᱱᱠᱟ ᱩᱱᱠᱩᱣᱟᱜ ᱤᱭᱟᱹ ᱨᱮ ᱛᱟᱦᱮᱱ ᱢᱟ ᱢᱚᱱᱮ ᱨᱮ᱾ ᱟᱨ ᱪᱷᱩᱴᱟᱹᱣ ᱢᱟ ᱪᱷᱩᱴᱟᱹᱣ, ᱡᱟᱦᱟᱸ ᱞᱮᱠᱟ ᱟᱹᱞᱤᱧᱟᱜ ᱞᱤᱧ ᱢᱮᱱᱮᱫᱼᱟ, ᱟᱨ ᱱᱚᱜᱼᱚ ᱱᱚᱝᱠᱟ ᱡᱟᱦᱟᱸ ᱞᱮᱠᱟ ᱯᱚᱥᱲᱟ ᱱᱤᱥᱲᱟᱹᱣ, ᱮᱱᱠᱷᱟᱱ ᱱᱚᱣᱟ ᱢᱟ ᱠᱟᱹᱦᱤ ᱱᱟ ᱠᱟᱹᱦᱤ ᱢᱟᱱᱮ ᱵᱷᱤᱛᱤᱨ ᱠᱷᱚᱱ ᱢᱟᱱᱮ, ᱦᱮᱸ, ᱤᱭᱟᱹ ᱦᱩᱭᱩᱜ ᱠᱟᱱᱟ᱾ ᱟᱫᱚ ᱚᱱᱟᱜᱮ ᱟᱹᱞᱤᱧ ᱵᱟᱹᱞᱤᱧ ᱥᱮᱴᱤᱥᱯᱷᱟᱭᱤᱰ ᱞᱮᱱᱟ, ᱢᱟᱱᱮ ᱟᱹᱵᱤᱱ ᱴᱷᱮᱱ ᱪᱤᱠᱟᱹ ᱠᱟᱛᱮ ᱡᱟᱦᱟᱱᱟᱜ ᱡᱩᱫᱤ ᱯᱨᱚᱵᱞᱮᱢ ᱠᱩᱞᱤ ᱥᱟᱱᱟ ᱞᱤᱧᱟ᱾ ᱞᱮᱠᱤᱱ ᱟᱭᱳ ᱛᱤᱧ ᱢᱮᱱᱮᱫᱼᱟ᱾ 11ᱴᱤ ᱟᱹᱫᱤᱵᱟᱹᱥᱤ ᱠᱩᱲᱤ ᱠᱚᱨᱱᱟᱴᱚᱠ ᱠᱷᱚᱱ ᱨᱮᱥᱠᱤᱭᱩ ᱠᱟᱛᱮ ᱟᱹᱜᱩᱭᱮᱫ ᱠᱚᱣᱟ᱾ 2 ᱵᱟᱡᱮ ᱦᱟᱸᱜ ᱠᱚ ᱥᱮᱴᱮᱨ ᱮᱱᱟ᱾ ᱯᱩᱨᱟᱹ ᱵᱚᱦᱚᱜ ᱠᱚ ᱰᱷᱟᱯᱚᱜ ᱵᱟᱲᱟ ᱠᱟᱛᱮ ᱟᱹᱜᱩᱭᱮᱫ ᱠᱚᱣᱟ᱾ ᱪᱮᱫᱟᱜ ᱠᱤ ᱚᱸᱰᱮ ᱩᱱᱠᱩᱣᱟᱜ ᱥᱳᱥᱟᱱ ᱦᱩᱭᱩᱜ ᱠᱟᱱ ᱛᱟᱦᱮᱸᱫ᱾ ᱟᱹᱛᱠᱤᱨ ᱤᱫᱤ ᱞᱮᱫ ᱠᱚᱣᱟ ᱠᱚ᱾ ᱛᱮᱦᱮᱧ 11ᱴᱤ ᱟᱹᱜᱩ᱾ ᱟᱵᱚ ᱡᱷᱟᱲᱠᱷᱚᱸᱰ ᱨᱮ ᱠᱚᱵ ᱛᱚᱠ ᱠᱷᱚᱱᱟᱜ ᱥᱴᱟᱨᱴᱚᱜᱼᱟ ᱚᱞᱪᱤᱠᱤ ᱛᱮ ᱯᱟᱲᱦᱟᱣ? ᱦᱳᱭ, ᱟᱥᱚᱞ ᱫᱚ ᱚᱱᱟ ᱠᱟᱱᱟ᱾ ᱮᱦᱚᱵᱚᱜ ᱠᱟᱱᱟ᱾ ᱱᱤᱛ ᱛᱤᱥᱨᱟ, ᱪᱚᱛᱷᱟ, ᱯᱟᱸᱪᱣᱟ ᱨᱮ ᱥᱟᱱᱟᱢ ᱱᱚᱣᱟ ᱦᱩᱭ ᱫᱟᱲᱮᱭᱟᱜᱼᱟ, ᱢᱟᱹᱦᱱᱟᱹ ᱵᱷᱟᱨ ᱵᱷᱤᱛᱤᱨ ᱛᱮ ᱢᱟᱦᱟᱥᱚᱭ ᱠᱚᱠᱚ ᱵᱟᱦᱟᱞᱤᱜᱼᱟ᱾ ᱥᱟᱱᱛᱟᱲᱤ ᱢᱤᱰᱤᱭᱟᱢ᱾ ᱥᱟᱱᱛᱟᱲᱤ ᱴᱤᱪᱟᱨ ᱠᱚ ᱵᱟᱦᱟᱞᱤ ᱦᱳᱜᱟ᱾ चलिए, बहुत बढ़िया।